ᱦᱚᱯᱚᱱᱟᱜ ᱥᱟᱱᱛᱟᱲ ᱥᱚᱢᱟᱡᱽ ᱨᱮ ᱪᱮᱫ ᱱᱚᱣᱟ ᱥᱟᱠᱟᱢ ᱚᱲᱮᱡ ᱢᱮᱱᱟᱜ ᱟᱠᱟᱫᱟ ᱥᱮ ᱵᱟᱹᱪᱩᱜ ᱟᱠᱟᱫᱟ? ᱠᱟᱱᱟ ᱡᱮ ᱵᱟᱯᱞᱟ ᱫᱚ ᱡᱟᱹᱱᱤᱡ ᱠᱩᱞᱦᱤ ᱫᱷᱩᱲᱤ ᱮᱱᱮᱡ ᱥᱮᱨᱮᱧ ᱠᱟᱱᱟ᱾ ᱠᱟᱹᱴᱤᱡ ᱨᱮ ᱡᱟᱦᱟᱸ ᱞᱮᱠᱟ ᱠᱩᱞᱦᱤ ᱫᱷᱩᱲᱤ ᱠᱚ ᱮᱱᱮᱡ ᱥᱮᱨᱮᱧ ᱛᱟᱦᱮᱸᱫ, ᱵᱟᱯᱞᱟ ᱱᱤᱛ ᱚᱱᱠᱟ ᱠᱚ ᱴᱨᱮᱱᱰᱤᱝ ᱨᱮᱠᱚ ᱨᱟᱠᱟᱵ ᱟᱠᱟᱫᱟ᱾ ᱛᱤᱱ ᱨᱮᱜᱮ ᱠᱚ ᱢᱚᱱᱮᱭᱮᱫᱟ ᱠᱚ ᱥᱟᱠᱟᱢ ᱠᱚ ᱚᱲᱮᱡ ᱮᱫᱟ, ᱛᱤᱱ ᱨᱮᱜᱮ ᱠᱚ ᱢᱚᱱᱮᱭᱮᱫᱟ ᱠᱚ ᱵᱟᱯᱞᱟᱜ ᱠᱟᱱᱟ ᱠᱚ᱾ ᱦᱚᱸᱜᱼᱚᱭ ᱱᱚᱝᱠᱟ ᱱᱤᱛ ᱧᱮᱞᱚᱜ ᱠᱟᱱᱟ, ᱡᱟᱦᱟᱸ ᱠᱚᱫᱚ ᱮᱞᱵᱟᱢ ᱥᱴᱟᱨ ᱠᱚ ᱢᱮᱱᱟᱜ ᱟᱠᱟᱫ ᱠᱚᱣᱟ, ᱠᱤᱪᱷᱩᱜᱟᱱ ᱥᱤᱝᱜᱟᱨ ᱠᱚ ᱢᱮᱱᱟᱜ ᱟᱠᱟᱫ ᱠᱚᱣᱟ, ᱱᱩᱠᱩᱣᱟᱜ ᱛᱟᱞᱟᱨᱮ ᱱᱚᱝᱠᱟᱱᱟᱜ ᱪᱤᱛᱟᱹᱨ ᱱᱤᱛ ᱡᱟᱹᱥᱛᱤ ᱠᱟᱭᱛᱮ ᱡᱷᱟᱞᱠᱟᱜ᱾ ᱚᱱᱟ ᱦᱚᱸ ᱱᱚᱝᱠᱟ ᱵᱚᱱ ᱧᱮᱞᱟ, ᱡᱟᱦᱟᱸ ᱫᱚ ᱠᱟᱞᱪᱟᱨ ᱵᱟᱭ ᱯᱟᱨᱢᱤᱴ ᱮᱫᱟᱭ, ᱚᱱᱠᱟ ᱞᱮᱠᱟ ᱥᱟᱠᱟᱢ ᱠᱚ ᱚᱲᱮᱡ ᱮᱫᱟ᱾ ᱠᱟᱛᱷᱟ ᱟᱵᱚᱱ ᱥᱟᱱᱟᱢ ᱞᱮᱠᱟᱱᱟᱜ, ᱟᱵᱚᱱᱟᱜ ᱠᱟᱞᱪᱟᱨ ᱨᱮ ᱚᱠᱟ ᱞᱮᱠᱟ ᱥᱟᱠᱟᱢ ᱚᱲᱮᱡ ᱢᱮᱱᱟᱜ ᱟᱠᱟᱫᱟ, ᱥᱟᱠᱟᱢ ᱚᱲᱮᱡ ᱢᱮᱱᱟᱜ ᱟᱠᱟᱫᱟ ᱥᱮ ᱵᱟᱹᱪᱩᱜ ᱟᱠᱟᱫᱟ, ᱥᱟᱱᱟᱢ ᱞᱮᱠᱟᱱᱟᱜ ᱠᱟᱛᱷᱟ ᱵᱚᱱ ᱠᱟᱛᱷᱟᱜᱼᱟ᱾ ᱪᱮᱫᱟᱜ ᱱᱚᱝᱠᱟᱱᱟᱜ ᱪᱤᱛᱟᱹᱨ ᱥᱟᱢᱟᱝ ᱨᱮ ᱦᱤᱡᱩᱜ ᱠᱟᱱᱟ, ᱱᱚᱣᱟ ᱤᱫᱤ ᱠᱟᱛᱮ ᱦᱚᱸᱵᱚᱱ ᱠᱟᱛᱷᱟᱜᱼᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱡᱟᱦᱟᱸ ᱫᱚ ᱥᱚᱢᱟᱭ ᱠᱤᱥᱠᱩ ᱜᱚᱝᱠᱮ, ᱢᱤᱫ ᱥᱟᱹᱨᱤ ᱫᱷᱚᱨᱚᱢ ᱜᱩᱨᱩ, ᱚᱱᱟ ᱥᱟᱶᱛᱮ ᱚᱱᱚᱞᱤᱭᱟᱹ ᱜᱚᱝᱠᱮ ᱦᱚᱸ ᱠᱟᱱᱟᱭ᱾ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ, ᱮᱱᱠᱷᱟᱱ ᱜᱚᱝᱠᱮ, ᱡᱟᱦᱟᱸ ᱥᱟᱛᱟᱢ ᱤᱫᱤ ᱠᱟᱛᱮ ᱛᱮᱦᱮᱧᱟᱜ ᱠᱟᱛᱷᱟ ᱦᱩᱭᱩᱜ ᱞᱟᱹᱜᱤᱫ, ᱚᱱᱟ ᱦᱩᱭᱩᱜ ᱠᱟᱱᱟ ᱥᱟᱠᱟᱢ ᱚᱲᱮᱡ ᱤᱫᱤ ᱠᱟᱛᱮ᱾ ᱮᱛᱚᱦᱚᱵ ᱨᱮ ᱵᱟᱲᱟᱭ ᱥᱟᱱᱟᱧᱟ, ᱱᱤᱛ ᱡᱟᱦᱟᱸ ᱞᱮᱠᱟ ᱤᱭᱩᱴᱤᱭᱩᱵ ᱨᱮ ᱧᱮᱞᱚᱜ ᱥᱟᱠᱟᱢ ᱚᱲᱮᱡ ᱤᱫᱤ ᱠᱟᱛᱮ ᱪᱚᱨᱪᱟ ᱨᱟᱠᱟᱵ ᱠᱟᱱᱟ, ᱪᱮᱫᱟᱜ ᱥᱮ ᱡᱟᱦᱟᱸ ᱥᱤᱝᱜᱟᱨ ᱠᱚ ᱢᱮᱱᱟᱜ ᱟᱠᱟᱫ ᱠᱚᱣᱟ, ᱱᱩᱠᱩ ᱛᱟᱞᱟᱨᱮ ᱥᱟᱠᱟᱢ ᱚᱲᱮᱡ ᱱᱤᱛ ᱡᱟᱹᱥᱛᱤ ᱠᱟᱭᱛᱮ ᱧᱮᱞᱚᱜ ᱠᱟᱱᱟ᱾ ᱮᱱᱠᱷᱟᱱ ᱦᱚᱸᱜᱼᱚᱭ ᱡᱟᱦᱟᱸ ᱞᱮᱠᱟ ᱥᱟᱠᱟᱢ ᱚᱲᱮᱡ ᱪᱮᱫᱟᱜ ᱱᱤᱛᱚᱜ ᱧᱮᱞᱚᱜ ᱠᱟᱱᱟ ᱱᱩᱠᱩᱣᱟᱜ ᱛᱟᱞᱟᱨᱮ, ᱥᱟᱱᱛᱟᱲ ᱥᱟᱶᱛᱟ ᱛᱟᱞᱟᱨᱮ? ᱠᱟᱛᱷᱟ ᱦᱩᱭᱩᱜ ᱠᱟᱱᱟ, ᱟᱵᱚᱣᱟᱜ ᱡᱟᱦᱟᱸ ᱥᱚᱢᱟᱡᱽ ᱨᱮᱱᱟᱜ, ᱥᱟᱶᱛᱟ ᱨᱮᱱᱟᱜ, ᱫᱷᱚᱨᱚᱢ ᱨᱮᱱᱟᱜ ᱡᱟᱦᱟᱸ ᱵᱟᱯᱞᱟ ᱢᱮᱱᱟᱜ ᱫᱚ, ᱱᱚᱣᱟ ᱫᱚ ᱵᱚᱸᱜᱟ ᱵᱩᱨᱩ ᱚᱱᱠᱟ ᱩᱱᱠᱩ ᱞᱮᱥᱟᱲᱦᱮᱫ ᱛᱮ, ᱩᱱᱠᱩᱣᱟᱜ ᱵᱚᱸᱜᱟ ᱵᱩᱨᱩ ᱵᱷᱟᱵᱽ ᱨᱮ ᱟᱵᱚᱣᱟᱜ ᱱᱚᱣᱟ ᱥᱤᱥᱤᱨᱡᱚᱱ ᱨᱟᱹᱲ ᱨᱮᱱᱟᱜ ᱵᱟᱯᱞᱟ ᱠᱟᱹᱢᱤ ᱦᱚᱨᱟ ᱫᱚ ᱢᱮᱱᱟᱜ ᱛᱟᱵᱚᱱᱟ᱾ ᱱᱤᱛᱚᱜ ᱫᱚ ᱱᱤᱛ ᱡᱟᱦᱟᱸ ᱱᱚᱣᱟ ᱫᱷᱚᱨᱢᱤᱭᱚ ᱚᱱᱩᱥᱟᱥᱚᱱ ᱠᱷᱚᱱ, ᱫᱷᱚᱨᱚᱢ ᱨᱮᱱᱟᱜ ᱨᱟᱸᱫᱟ ᱠᱷᱚᱱᱟᱜ ᱟᱵᱚ ᱦᱚᱲ ᱦᱚᱯᱚᱱᱟᱜ ᱥᱟᱥᱛᱚᱨ ᱠᱟᱛᱷᱟ, ᱡᱚᱢᱥᱤᱢ ᱵᱤᱱᱛᱤ ᱠᱷᱚᱱᱟᱜ ᱥᱮ ᱵᱟᱯᱞᱟ ᱵᱤᱱᱛᱤ ᱠᱷᱚᱱᱟᱜ ᱟᱵᱚ ᱦᱚᱲ ᱚᱪᱚᱜ ᱠᱟᱛᱮ ᱱᱤᱛᱚᱜ ᱫᱚ ᱜᱤᱫᱽᱨᱟᱹ ᱠᱷᱮᱞ ᱞᱮᱠᱟ ᱮᱦᱚᱵ ᱠᱟᱛᱮ ᱜᱮ ᱱᱚᱜᱼᱚ ᱱᱟ ᱟᱵᱚᱣᱟᱜ ᱥᱚᱢᱟᱡᱽ ᱛᱟᱞᱟᱨᱮ ᱟᱢ ᱠᱩᱥᱤ ᱵᱷᱚᱲᱚᱠ ᱟᱠᱟᱱᱟ, ᱡᱚᱠᱷᱚᱱ ᱛᱚᱠᱷᱚᱱ ᱠᱚ ᱵᱟᱯᱞᱟᱜ ᱠᱟᱱᱟ, ᱟᱠᱚ ᱛᱮᱜᱮ ᱠᱚ ᱵᱟᱯᱞᱟᱜ ᱠᱟᱱᱟ᱾ ᱠᱟᱛᱷᱟ ᱦᱩᱭᱩᱜ ᱠᱟᱱᱟ, ᱢᱤᱫᱴᱟᱝ ᱚᱲᱟᱜ ᱨᱮ ᱵᱟᱯᱞᱟ ᱨᱮᱱᱟᱜ ᱡᱮ ᱟᱹᱠᱤᱱ ᱥᱨᱤ ᱯᱩᱨᱩᱥ ᱨᱮᱱᱟᱜ ᱡᱟᱦᱟᱸ ᱟᱹᱠᱤᱱ ᱥᱟᱹᱜᱟᱹᱭ ᱠᱤᱱ ᱛᱚᱞ ᱫᱚ, ᱱᱚᱣᱟ ᱫᱚ ᱫᱷᱚᱨᱚᱢ ᱨᱮ ᱥᱟᱱᱟᱢ ᱦᱚᱲ ᱜᱮ ᱥᱩᱛᱩᱜ ᱠᱟᱛᱮ ᱥᱟᱹᱨᱤ ᱫᱷᱚᱨᱚᱢ ᱨᱮ ᱱᱩᱠᱤᱱ ᱠᱚ ᱵᱟᱯᱞᱟ ᱞᱮᱠᱤᱱ ᱠᱷᱟᱱ ᱮᱱᱟ, ᱵᱟᱵᱟ ᱦᱩᱭᱩᱜ ᱱᱟ ᱯᱟᱞᱟ ᱪᱟᱞ ᱞᱮ ᱮᱱᱟ, ᱱᱩᱠᱤᱱᱟᱜ ᱫᱚ ᱦᱚᱲᱢᱚ ᱨᱮᱱᱟᱜ ᱥᱟᱹᱜᱟᱹᱭ ᱛᱮᱭᱟᱨᱚᱜᱼᱟ᱾ ᱟᱫᱚ ᱱᱤᱛᱚᱜ ᱫᱚ ᱚᱱᱟ ᱠᱚ ᱠᱚᱞᱥᱟ ᱢᱟᱜᱟᱞ ᱠᱟᱛᱮ ᱚᱱᱟ ᱠᱚ ᱠᱟᱹᱢᱤᱭᱮᱫ ᱠᱷᱟᱹᱛᱤᱨ ᱛᱮ ᱢᱤᱫᱴᱟᱝ ᱟᱵᱚ ᱥᱟᱱᱛᱟᱲ ᱡᱟᱹᱛᱤᱭᱟᱜ ᱢᱤᱫᱴᱟᱝ ᱥᱚᱝᱠᱚᱴ ᱛᱮᱭᱟᱨ ᱟᱠᱟᱱᱟ᱾ ᱚᱱᱟᱛᱮ ᱡᱚᱠᱷᱚᱱ ᱛᱚᱠᱷᱚᱱ ᱱᱚᱝᱠᱟ ᱠᱚ ᱪᱷᱩᱰᱟᱹᱨᱚᱜ ᱠᱟᱱᱟ ᱟᱨ ᱟᱢ ᱠᱩᱥᱤ ᱠᱚ ᱵᱷᱚᱲᱚᱠ ᱮᱫᱟ᱾ ᱱᱚᱜᱼᱚ ᱱᱚᱣᱟ ᱦᱩᱭᱩᱜ ᱠᱟᱱᱟ ᱠᱟᱨᱚᱱ᱾ ᱮᱠᱟᱞ ᱜᱚᱢᱠᱮ, ᱚᱱᱟ ᱥᱟᱶᱛᱮ ᱢᱟᱱᱮ ᱟᱵᱚᱱᱟᱜ ᱥᱟᱱᱛᱟᱲ ᱥᱚᱢᱟᱡᱽ ᱨᱮ ᱪᱮᱫ ᱱᱚᱣᱟ ᱥᱟᱠᱟᱢ ᱚᱲᱮᱡ ᱢᱮᱱᱟᱜ ᱟᱠᱟᱫᱟ ᱥᱮ ᱵᱟᱹᱪᱩᱜ ᱟᱠᱟᱫᱟ? ᱫᱮᱠᱷᱚ, ᱟᱵᱚᱣᱟᱜ ᱡᱟᱦᱟᱸ ᱥᱟᱥᱛᱚᱨ ᱠᱟᱛᱷᱟ, ᱡᱚᱢᱥᱤᱢ ᱵᱤᱱᱛᱤ ᱨᱮᱱᱟᱜ ᱡᱟᱦᱟᱸ ᱠᱟᱛᱷᱟ ᱢᱮᱱᱟᱜ ᱛᱟᱵᱚᱱ ᱫᱚ, ᱡᱟᱦᱟᱸ ᱨᱮ ᱯᱤᱞᱪᱩ ᱦᱟᱲᱟᱢ ᱯᱤᱞᱪᱩ ᱵᱩᱲᱦᱤ ᱵᱟᱯᱞᱟ ᱞᱮᱫ ᱠᱤᱱ ᱫᱚ, ᱞᱤᱴᱟᱹ ᱥᱮ ᱟᱵᱚᱨᱮᱱ ᱟᱹᱭᱩᱨ ᱥᱩᱛᱩᱜᱤᱡ ᱢᱟᱨᱟᱝ ᱵᱩᱨᱩ ᱴᱷᱟᱹᱠᱩᱨ ᱡᱤᱣᱟᱜ ᱠᱟᱛᱷᱟ ᱞᱮᱠᱟᱛᱮ, ᱥᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ, ᱡᱟᱦᱟᱸᱭ ᱠᱚ ᱢᱚᱬᱮ ᱠᱚ ᱛᱩᱨᱩᱭ ᱠᱚ, ᱱᱩᱠᱩ ᱟᱯᱟᱛ ᱠᱟᱛᱮ ᱞᱤᱴᱟᱹ ᱥᱟᱹᱦᱤ ᱡᱩᱦᱤ ᱛᱮ ᱴᱷᱟᱹᱠᱩᱨᱟᱜ ᱠᱟᱛᱷᱟ ᱞᱮᱠᱟᱛᱮ ᱱᱩᱠᱤᱱ ᱵᱟᱯᱞᱟ ᱞᱮᱫ ᱠᱚᱫᱚ, ᱟᱨ ᱚᱱᱟ ᱵᱟᱯᱞᱟ ᱠᱟᱛᱮ ᱛᱟᱭᱚᱢ ᱫᱟᱨᱟᱢ ᱨᱮ ᱱᱩᱠᱩᱣᱟᱜ ᱢᱟᱹᱱᱢᱤ ᱵᱷᱟᱵᱽ ᱨᱮ ᱟᱬᱜᱚ ᱠᱟᱛᱮ ᱱᱩᱠᱩ ᱥᱚᱝᱥᱟᱨ ᱦᱚᱪᱚ ᱞᱮᱫ ᱠᱚᱫᱚ, ᱯᱚᱝᱲᱟᱭ ᱯᱟᱨᱪᱟ ᱦᱚᱪᱚ ᱞᱮᱫ ᱠᱚᱫᱚ, ᱱᱚᱣᱟ ᱞᱟᱸᱫᱟ ᱨᱮ ᱥᱟᱠᱟᱢ ᱚᱲᱮᱡ ᱵᱚᱞᱮ ᱠᱳᱱᱳ ᱠᱟᱛᱷᱟ ᱟᱵᱚᱣᱟᱜ ᱫᱚ ᱵᱟᱹᱱᱩᱜᱼᱟ᱾ ᱠᱟᱨᱚᱱ ᱩᱱ ᱥᱚᱢᱚᱭ ᱥᱟᱥᱛᱨᱤᱭᱚ ᱠᱟᱛᱷᱟ ᱨᱮ ᱱᱚᱣᱟ ᱥᱚᱝᱠᱚᱴ ᱵᱟᱝ ᱛᱮᱭᱟᱨ ᱠᱟᱱᱟ᱾ ᱟᱫᱚ ᱚᱱᱟ ᱞᱮᱠᱟᱛᱮ ᱥᱟᱥᱛᱨᱤᱭᱚ ᱵᱮᱠᱠᱷᱟ ᱨᱮᱫᱚ ᱥᱟᱠᱟᱢ ᱚᱲᱮᱡ ᱵᱚᱞᱮ ᱠᱳᱱᱳ ᱡᱤᱱᱤᱥ ᱫᱚ ᱵᱟᱝ ᱦᱩᱭᱩᱜᱼᱟ᱾ ᱱᱚᱜᱼᱚ ᱱᱚᱣᱟ ᱠᱟᱛᱷᱟ᱾ ᱮᱱᱠᱷᱟᱱ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱥᱟᱱᱛᱟᱲ ᱥᱚᱢᱟᱡᱽ ᱨᱮ ᱥᱟᱠᱟᱢ ᱚᱲᱮᱡ ᱢᱤᱫᱴᱮᱱ ᱠᱚ ᱟᱹᱜᱩᱭ ᱫᱟᱠᱚ ᱥᱮ ᱥᱟᱠᱟᱢ ᱚᱲᱮᱡ ᱦᱩᱭᱩᱜ ᱠᱟᱱᱟ, ᱟᱨ ᱚᱱᱟ ᱦᱚᱸ ᱦᱚᱸᱜᱼᱚᱭ ᱱᱚᱝᱠᱟ ᱧᱮᱞᱚᱜ ᱠᱟᱱᱟ ᱡᱮ ᱞᱚᱴᱟ ᱫᱟᱜ, ᱥᱟᱹᱜᱩᱱ ᱞᱚᱴᱟ ᱫᱟᱜ ᱠᱚ ᱫᱚᱦᱚᱭᱮᱫᱟ, ᱵᱟᱨᱭᱟ ᱠᱚᱲᱟ ᱠᱩᱲᱤ ᱠᱤᱱ ᱦᱤᱡᱩᱜ ᱠᱟᱱᱟ, ᱚᱱᱟ ᱛᱷᱤᱭᱟᱹ ᱩᱞᱴᱟᱹᱭ ᱫᱟᱠᱤᱱ, ᱦᱩᱭᱱᱟ ᱥᱟᱠᱟᱢ ᱚᱲᱮᱡ᱾ ᱦᱚᱸᱜᱼᱚᱭ ᱱᱚᱝᱠᱟᱱᱟᱜ ᱡᱟᱦᱟᱸ ᱪᱤᱛᱟᱹᱨ ᱧᱮᱞᱚᱜ ᱠᱟᱱᱟ, ᱱᱚᱣᱟ ᱛᱤᱱᱟᱹᱜ ᱴᱟ ᱡᱚᱛᱷᱟᱛᱚᱜ ᱠᱟᱱᱟ? ᱱᱚᱣᱟ ᱫᱚ ᱟᱵᱚ ᱢᱤᱫᱴᱟᱝ ᱥᱟᱥᱛᱨᱚ ᱨᱮᱱᱟᱜ ᱡᱟᱦᱟᱸ ᱥᱚᱢᱚᱥᱥᱟ, ᱱᱚᱣᱟ ᱥᱚᱢᱟᱫᱷᱟᱱ ᱞᱟᱹᱜᱤᱫ ᱦᱚᱭᱛᱳ ᱢᱚᱬᱮ ᱦᱚᱲ ᱛᱤᱸᱜᱩ ᱠᱟᱛᱮ ᱱᱚᱣᱟ ᱠᱟᱛᱷᱟ ᱠᱚ ᱠᱟᱹᱢᱤᱭᱮᱫᱟ᱾ ᱢᱮᱱᱠᱷᱟᱱ ᱱᱚᱣᱟ ᱫᱚ ᱟᱵᱚᱣᱟᱜ ᱱᱚᱣᱟ ᱡᱟᱦᱟᱸ ᱥᱟᱥᱛᱨᱤᱭᱚ ᱨᱮᱱᱟᱜ ᱡᱟᱦᱟᱸ ᱵᱮᱠᱠᱷᱟ ᱠᱟᱱ ᱫᱚ, ᱱᱚᱣᱟ ᱫᱚ ᱵᱟᱹᱱᱩᱜᱼᱟ᱾ ᱛᱟᱨ ᱠᱟᱨᱚᱱ ᱦᱩᱭᱩᱜ ᱠᱟᱱᱟ, ᱟᱵᱚ ᱢᱚᱧᱪᱚᱯᱩᱨᱤ ᱨᱮ, ᱟᱵᱚ ᱥᱤᱨᱡᱚᱱ ᱥᱤᱥᱤᱨᱡᱚᱱ ᱨᱟᱹᱲ ᱨᱮ ᱟᱵᱚ ᱢᱤᱫ ᱴᱷᱟᱹᱠᱩᱨ ᱢᱤᱫ ᱴᱷᱟᱹᱠᱨᱟᱹᱱ, ᱱᱩᱠᱤᱱ ᱨᱮᱱ ᱢᱤᱫᱴᱟᱝ ᱴᱷᱟᱹᱠᱩᱨ ᱨᱮᱱ 10ᱴᱤ ᱴᱷᱟᱹᱠᱨᱟᱹᱱ ᱵᱟᱠᱚ ᱦᱩᱭᱩᱜᱼᱟ, ᱟᱨ ᱢᱤᱫᱴᱟᱝ ᱴᱷᱟᱹᱠᱨᱟᱹᱱ ᱨᱮ 10ᱴᱤ ᱴᱷᱟᱹᱠᱩᱨ ᱵᱟᱠᱚ ᱦᱩᱭᱩᱜᱼᱟ᱾ ᱚᱱᱟᱛᱮ ᱟᱵᱚ ᱥᱤ ᱯᱩᱨᱩᱥ ᱠᱟᱱ ᱫᱚ ᱱᱚᱣᱟ ᱫᱚ ᱢᱤᱫᱴᱟᱝ ᱜᱮ ᱰᱟᱦᱟᱨ ᱛᱮᱜᱮ ᱡᱤᱭᱚᱱ ᱞᱟᱸᱫᱟ ᱠᱟᱱᱟ᱾ ᱟᱫᱚ ᱱᱮᱜᱼᱮ ᱱᱤᱭᱟᱹ ᱚᱵᱚᱥᱛᱷᱟ ᱨᱮ ᱟᱵᱚ ᱡᱟᱦᱟᱸᱭ ᱡᱩᱫᱤ ᱱᱚᱝᱠᱟ ᱱᱚᱜᱼᱚᱭ ᱥᱟᱠᱟᱢ ᱚᱲᱮᱡ ᱨᱮᱱᱟᱜ ᱡᱟᱦᱟᱸ ᱠᱟᱛᱷᱟ ᱱᱤᱛᱚᱜ ᱦᱤᱡᱩᱜ ᱠᱟᱱ ᱛᱮ ᱥᱚᱢᱟᱡᱽ ᱨᱮ ᱢᱤᱫᱴᱟᱝ ᱥᱚᱝᱠᱚᱴ ᱨᱮ ᱦᱚᱭᱛᱳ ᱱᱚᱝᱠᱟ ᱩᱱ ᱥᱚᱢᱚᱭ ᱠᱚ ᱮᱛᱚᱦᱚᱵ ᱠᱟᱛᱮ ᱱᱚᱣᱟ ᱠᱟᱹᱢᱤ ᱠᱚ ᱪᱚᱞ ᱟᱠᱟᱫ ᱨᱮᱦᱚᱸ, ᱱᱚᱣᱟ ᱢᱤᱫᱴᱟᱝ ᱥᱩᱜᱩᱲ ᱵᱮᱵᱚᱥᱛᱷᱟ ᱢᱮᱱᱟᱜᱼᱟ᱾ ᱱᱚᱣᱟ ᱨᱮᱫᱚ ᱟᱹᱰᱤ ᱠᱚᱱᱩᱠᱤ ᱠᱚ ᱠᱩᱞᱤ ᱟᱴᱮᱫ ᱠᱤᱱᱟ ᱥᱮ ᱵᱟᱱᱟ ᱦᱚᱲ ᱠᱚ ᱱᱚᱣᱟ ᱠᱚ ᱵᱮᱵᱚᱥᱛᱷᱟ ᱠᱚ ᱵᱩᱡᱽ ᱛᱟᱹᱠᱤᱱᱟ, ᱚᱠᱟ ᱞᱮᱠᱟᱛᱮ ᱱᱚᱣᱟ ᱥᱚᱢᱟᱫᱷᱟᱱᱚᱜᱼᱟ, ᱫᱩᱲᱩᱵ ᱟᱠᱚ, ᱱᱩᱭ ᱢᱟᱹᱡᱷᱤ, ᱦᱟᱹᱱᱤ ᱢᱟᱹᱡᱷᱤ, ᱵᱟᱨ ᱢᱟᱹᱡᱷᱤ ᱛᱮ ᱛᱟᱞᱟ ᱠᱟᱛᱮ ᱵᱟᱯᱞᱟ ᱦᱩᱭ ᱠᱟᱱᱟ, ᱱᱩᱠᱤᱱ ᱫᱩᱲᱩᱵ ᱛᱤᱸᱜᱩ ᱠᱟᱛᱮ ᱱᱚᱣᱟ ᱠᱟᱛᱷᱟ ᱠᱤᱱ ᱥᱟᱞᱟ ᱜᱚᱴᱟᱭᱟ᱾ ᱟᱨᱚ ᱡᱚ ᱟᱹᱠᱤᱱ ᱵᱟᱹᱠᱤᱱ ᱜᱚᱴᱟ ᱫᱟᱲᱮᱭᱟᱜ ᱠᱷᱟᱱ ᱟᱨᱚ ᱯᱩᱲᱥᱤ ᱢᱟᱹᱡᱷᱤ ᱠᱚ ᱡᱟᱣᱨᱟ ᱠᱟᱛᱮ ᱠᱚ ᱜᱚᱴᱟᱭᱟᱠᱚ, ᱚᱱᱠᱟ ᱠᱟᱛᱮ ᱱᱚᱣᱟ ᱥᱟᱠᱟᱢ ᱨᱮᱱᱟᱜ ᱥᱤᱫᱽᱫᱷᱟᱱᱛᱚ ᱫᱚ ᱦᱤᱡᱩᱜᱼᱟ᱾ ᱡᱚᱠᱷᱚᱱ ᱟᱵᱚ ᱵᱟᱯᱞᱟ ᱨᱮ, ᱵᱟᱯᱞᱟ ᱥᱟᱹᱛ ᱠᱟᱛᱮ ᱡᱟᱦᱟᱸ ᱢᱟᱛᱠᱚᱢ ᱵᱩᱴᱟᱹ ᱦᱩᱭᱩᱜ ᱫᱚ, ᱡᱟᱦᱟᱸ ᱠᱷᱚᱱ ᱫᱚ ᱢᱟᱱᱮ ᱠᱩᱞᱦᱤ ᱢᱩᱪᱟᱹᱫ ᱠᱷᱚᱱᱟᱜ ᱵᱟᱹᱦᱩ ᱠᱩᱲᱤ ᱵᱤᱫᱟᱹᱭ ᱦᱩᱭᱩᱜ ᱫᱚ, ᱡᱟᱦᱟᱸ ᱨᱮ ᱵᱟᱨ ᱢᱟᱹᱡᱷᱤᱭᱟᱜ ᱟᱹᱠᱤᱱᱟᱜ ᱦᱮᱱᱰ ᱳᱵᱷᱟᱨ ᱴᱮᱠ ᱳᱵᱷᱟᱨ ᱱᱚᱣᱟ ᱠᱟᱛᱷᱟ ᱢᱮᱱᱟᱜ ᱫᱚ, ᱥᱮ ᱱᱩᱭᱮ ᱮᱢᱮ ᱠᱟᱱᱟ, ᱦᱟᱹᱱᱤ ᱟᱛᱟᱝ ᱮ ᱠᱟᱱᱟ, ᱚᱱᱟ ᱠᱚ ᱵᱟᱹᱦᱩ ᱠᱚ ᱟᱛᱟᱝ ᱮ ᱠᱟᱱ ᱫᱚ ᱥᱮ ᱵᱟᱹᱦᱩ ᱠᱚ ᱪᱟᱞᱮ ᱠᱟᱱ ᱫᱚ, ᱱᱚᱣᱟ ᱫᱚ ᱢᱟᱹᱡᱷᱤ ᱦᱟᱲᱟᱢᱮ ᱪᱟᱞ ᱫᱟ, ᱦᱟᱹᱱᱤ ᱢᱟᱹᱡᱷᱤ ᱦᱟᱲᱟᱢᱮ ᱟᱛᱟᱝ ᱮ ᱠᱟᱱᱟ᱾ ᱱᱚᱣᱟ ᱨᱮ ᱟᱵᱚ ᱢᱟᱛᱠᱚᱢ ᱵᱩᱴᱟᱹ ᱨᱮ ᱫᱩᱲᱩᱵ ᱠᱟᱛᱮ, ᱢᱟᱛᱠᱚᱢ ᱵᱩᱴᱟᱹ ᱫᱚ ᱪᱮᱫ ᱠᱟᱱᱟ? ᱡᱮ ᱢᱚᱧᱪᱚᱯᱩᱨᱤ ᱨᱮ ᱢᱟᱛᱠᱚᱢ ᱫᱟᱨᱮ ᱨᱩᱯ ᱨᱮᱜᱮ ᱥᱤᱥᱤᱨᱡᱟᱹᱣᱤᱡ ᱨᱮᱱ ᱡᱟᱦᱟᱸᱭ ᱚᱲᱟᱜ ᱜᱚᱢᱠᱮ ᱠᱟᱱ ᱫᱚᱭ, ᱮᱨᱟ ᱠᱟᱱ ᱫᱚᱭ, ᱟᱵᱚᱭᱤᱡ ᱜᱚᱜᱚ ᱠᱟᱱ ᱫᱚᱭ, ᱩᱱᱤ ᱴᱷᱟᱹᱠᱨᱟᱹᱱ ᱫᱚ ᱢᱟᱛᱠᱚᱢ ᱫᱟᱨᱮ ᱨᱩᱯ ᱨᱮᱜᱮ ᱢᱮᱱᱟᱭᱟ᱾ ᱟᱫᱚ ᱴᱷᱟᱹᱠᱨᱟᱹᱱ ᱵᱟᱵᱚᱱ ᱫᱮᱵᱟ ᱥᱮᱵᱟᱭ ᱛᱮ ᱢᱚᱧᱪᱚᱯᱩᱨᱤ ᱫᱚ ᱡᱟᱦᱮᱨ ᱮᱨᱟ ᱨᱩᱯ ᱨᱮᱜᱮ ᱱᱩᱭ ᱫᱚ ᱢᱮᱱᱟᱭᱟ᱾ ᱛᱟᱦᱞᱮ ᱚᱸᱰᱮ ᱫᱩᱲᱩᱵ ᱠᱟᱛᱮ ᱱᱩᱠᱩ ᱠᱩᱞᱤ ᱠᱤᱱᱟ ᱠᱚ ᱡᱮ, "ᱮ ᱵᱟᱹᱵᱩ, ᱱᱚᱣᱟ ᱛᱮᱦᱮᱧ ᱫᱚ ᱱᱚᱣᱟ ᱴᱮᱱᱟ ᱠᱷᱚᱱᱟᱜ ᱢᱤᱫᱴᱟᱝ ᱟᱨ ᱢᱤᱫᱴᱟᱝ ᱦᱟᱱᱟ ᱴᱮᱱᱟ ᱛᱮᱞᱮ ᱛᱮᱦᱮᱧ ᱞᱮ ᱟᱹᱪᱩᱨᱮ ᱠᱟᱱᱟ, ᱩᱱᱤ ᱞᱮ ᱪᱟᱞᱮ ᱠᱟᱱᱟ, ᱱᱚᱣᱟ ᱥᱮ ᱴᱚᱴᱠᱚ ᱞᱮ ᱛᱚᱞᱟᱢ ᱠᱟᱱᱟ, ᱱᱚᱣᱟ ᱱᱟᱭ ᱨᱮ ᱱᱟᱯᱟᱭ ᱨᱮ ᱫᱚᱦᱚᱭ ᱢᱮ᱾" ᱠᱩᱲᱤ ᱜᱤᱫᱽᱨᱟᱹ ᱠᱚ ᱢᱮᱛᱟᱭᱟ, "ᱟᱢ ᱱᱚᱣᱟ ᱩᱱᱫᱤᱱ ᱫᱚᱢ ᱛᱟᱦᱮᱸ ᱠᱟᱱᱟ ᱱᱚᱰᱮ, ᱱᱚᱣᱟ ᱴᱮᱱᱟ, ᱱᱩᱭ ᱢᱟᱹᱡᱷᱤᱭᱟᱜ ᱴᱮᱱᱟ ᱠᱷᱚᱱ ᱦᱟᱱᱟ ᱴᱮᱱᱟ ᱞᱮ ᱩᱪᱟᱹᱲᱮᱫ ᱢᱮᱭᱟ, ᱱᱤᱛᱚᱜ ᱫᱚ ᱦᱟᱹᱱᱠᱩ ᱜᱮ ᱟᱢ ᱭᱩ ᱟᱢ ᱵᱟᱵᱟ ᱥᱮ ᱦᱟᱱᱦᱟᱨ ᱢᱮ ᱦᱚᱧᱦᱟᱨ ᱢᱮ ᱜᱮ ᱟᱢ ᱨᱮᱱ ᱮᱸᱜᱟᱛ ᱟᱯᱟᱛ ᱟᱭᱳ ᱵᱟᱵᱟ ᱨᱩᱯ ᱨᱮ ᱫᱮᱵᱟ ᱥᱮᱵᱟ ᱠᱤᱱ ᱢᱮ, ᱱᱩᱭ ᱡᱟᱶᱟᱭ ᱟᱛᱮ ᱜᱮ ᱪᱟᱞᱟᱣ ᱢᱮ᱾ ᱱᱩᱱᱫᱤᱱ ᱫᱚ ᱛᱟᱦᱮᱸ ᱠᱟᱱᱟ ᱦᱟᱱᱛᱮ ᱨᱮ ᱥᱮ ᱫᱟᱜ ᱜᱟᱞᱟ ᱞᱩ ᱯᱩᱠᱷᱨᱤ ᱞᱩ ᱦᱟᱱᱛᱮ ᱱᱟᱛᱮᱢ ᱟᱹᱪᱩᱨ ᱞᱮᱱᱟ ᱥᱮ ᱵᱤᱞᱚᱢ ᱵᱤᱞᱚᱢ ᱞᱮᱱᱟ᱾ ᱱᱤᱛᱚᱜ ᱫᱚ ᱞᱟᱹᱭ ᱢᱮ, ᱵᱟᱝ, ᱤᱧ ᱫᱚ ᱵᱟᱹᱧ ᱵᱤᱞᱚᱢᱟ, ᱚᱲᱟᱜ ᱤᱧ ᱨᱩᱣᱟᱹᱲᱟ, ᱥᱮ ᱦᱟᱱᱦᱟᱨᱤᱧ ᱢᱮᱱᱟᱭᱟ ᱥᱮ ᱚᱲᱟᱜ ᱦᱟᱱᱮ ᱢᱮ᱾" ᱟᱨ ᱠᱚᱲᱟ ᱜᱤᱫᱽᱨᱟᱹ ᱠᱚ ᱢᱮᱛᱟᱭᱟ ᱡᱮ, "ᱟᱢ ᱫᱚ ᱩᱱᱫᱤᱱ ᱫᱚ ᱦᱚᱲᱟᱜ ᱥᱮᱸᱫᱽᱨᱟ ᱠᱟᱨᱠᱟᱢ ᱥᱮᱱ ᱞᱮᱱᱟ, ᱮᱠᱞᱟ ᱜᱮᱢ ᱡᱚᱢ ᱞᱮᱫᱟ, ᱱᱚᱣᱟ ᱠᱚ ᱛᱟᱨᱟ ᱡᱚᱢ ᱢᱮ, ᱛᱟᱨᱟ ᱟᱹᱜᱩᱭ ᱢᱮ᱾ ᱟᱨ ᱩᱱᱫᱤᱱ ᱫᱚ ᱦᱟᱱᱛᱮ ᱱᱟᱛᱮᱢ ᱫᱟᱬᱟ ᱞᱮᱫᱟ, ᱟᱫᱚ ᱛᱮᱦᱮᱧ ᱫᱚ ᱚᱲᱟᱜ ᱨᱮ ᱴᱚᱴᱠᱚ ᱞᱮ ᱛᱚᱞᱟᱫ ᱢᱮᱭᱟ, ᱠᱟᱥᱢᱟᱨ ᱴᱚᱴᱠᱚ, ᱟᱢ ᱫᱚ ᱱᱚᱣᱟ ᱛᱮᱜᱮ ᱛᱟᱦᱮᱱ ᱢᱮ᱾" ᱚᱱᱠᱟ ᱟᱹᱰᱤ ᱩᱛᱟᱹᱨ ᱠᱟᱛᱷᱟ ᱠᱚ ᱞᱟᱹᱭᱟ᱾ ᱱᱚᱣᱟ ᱠᱟᱛᱷᱟ ᱛᱟᱞᱟ ᱨᱮᱠᱚ ᱢᱤᱫᱴᱟᱝ ᱞᱚᱴᱟ ᱫᱟᱜ ᱫᱚᱲᱚᱢ ᱠᱟᱛᱮ ᱱᱚᱣᱟ ᱠᱟᱛᱷᱟ ᱦᱩᱭᱩᱜᱼᱟ, ᱵᱟᱨ ᱢᱟᱹᱡᱷᱤ ᱠᱤᱱ ᱜᱟᱞᱢᱟᱨᱟᱣᱟ᱾ ᱡᱟᱦᱟᱸᱭ ᱠᱞᱟᱵᱽ ᱨᱮ ᱡᱟᱦᱟᱸᱭ ᱢᱟᱹᱡᱷᱤ ᱢᱮᱱᱟᱭ ᱫᱚ, ᱱᱩᱭ ᱫᱚ ᱯᱩᱵ ᱥᱮᱫ ᱮ ᱥᱟᱢᱟᱝᱟ, ᱟᱨ ᱠᱚᱲᱟ ᱛᱚᱨᱚᱯ ᱨᱮ ᱡᱟᱦᱟᱸᱭ ᱢᱟᱹᱡᱷᱤ ᱢᱮᱱᱟᱭ ᱯᱚᱥᱪᱤᱢ ᱥᱮᱫ ᱮ ᱥᱟᱢᱟᱝᱟ᱾ ᱢᱟᱱᱮ ᱯᱩᱵ ᱥᱮᱫ ᱠᱷᱚᱱᱟᱜ ᱯᱚᱥᱪᱤᱢ ᱥᱮᱫ ᱱᱚᱣᱟ ᱪᱟᱞᱚᱜᱼᱟ᱾ ᱯᱚᱥᱪᱤᱢ ᱥᱮᱫ ᱠᱷᱚᱱᱟᱜ ᱯᱩᱵ ᱥᱮᱫ ᱵᱚᱸᱜᱟ ᱫᱤᱥᱚᱢ ᱨᱮ ᱪᱟᱞᱟᱜᱼᱟ, ᱢᱟᱱᱮ ᱵᱟᱹᱦᱩ ᱠᱚ ᱪᱟᱞᱮᱭᱟ᱾ ᱛᱚ ᱱᱚᱜᱼᱚᱭ ᱡᱮ ᱱᱚᱣᱟ ᱱᱚᱰᱮ ᱠᱟᱛᱷᱟ ᱦᱩᱭᱩᱜ ᱠᱟᱱᱟ, ᱠᱚ ᱢᱮᱛᱟᱭ ᱠᱟᱱᱟ ᱠᱚ, ᱱᱚᱣᱟ ᱞᱚᱴᱟ ᱫᱟᱜ ᱢᱮᱱᱟᱜᱼᱟ, ᱱᱚᱣᱟ ᱫᱚ ᱯᱮᱨᱮᱡ ᱜᱮ ᱛᱟᱦᱮᱱᱟ ᱛᱚ, ᱵᱟᱱᱟᱨ ᱠᱤᱱ ᱦᱮᱸ ᱯᱮᱨᱮᱡ ᱜᱮ ᱛᱟᱦᱮᱱᱟ᱾ ᱱᱚᱣᱟ ᱵᱟᱵᱮᱱ ᱵᱚᱰᱮᱭᱟ ᱛᱚ? ᱵᱟᱝ, ᱵᱟᱹᱞᱤᱧ ᱵᱚᱰᱮᱭᱟ᱾ ᱱᱚᱣᱟ ᱵᱟᱵᱮᱱ ᱛᱟᱞᱚᱵ ᱯᱟᱨᱚᱢᱟ ᱛᱚ? ᱵᱟᱝ ᱜᱮ ᱛᱚ, ᱵᱟᱝ, ᱵᱟᱹᱞᱤᱧ, ᱚᱱᱠᱟ ᱠᱟᱛᱷᱟ ᱠᱤᱱ ᱜᱟᱞᱢᱟᱨᱟᱣᱟ᱾ ᱟᱫᱚ ᱮᱱᱦᱤᱞᱳᱜ ᱡᱮ ᱚᱱᱠᱟ ᱠᱟᱛᱷᱟ ᱜᱟᱞᱢᱟᱨᱟᱣ ᱦᱩᱭ ᱠᱟᱱ ᱫᱚ, ᱡᱟᱦᱟᱸ ᱴᱷᱟᱹᱠᱩᱨᱟᱜ ᱛᱤ ᱛᱮ ᱥᱟᱨᱡᱚᱢ ᱥᱟᱠᱟᱢ ᱛᱮ ᱥᱮᱨᱢᱟᱯᱩᱨᱤ ᱨᱮ ᱡᱟᱦᱟᱸ ᱵᱟᱵᱟ ᱦᱩᱭᱱᱟ ᱯᱟᱞᱟ, ᱵᱟ ᱯᱟᱞᱟ ᱪᱟᱞ ᱟᱠᱟᱱ ᱫᱚ, ᱚᱱᱟ ᱥᱟᱠᱟᱢ ᱫᱚ ᱩᱱᱤ ᱠᱚᱲᱟ ᱴᱷᱮᱱ, ᱟᱡ ᱵᱟᱵᱟ ᱴᱷᱮᱱ ᱢᱮᱱᱟᱜᱼᱟ᱾ ᱩᱱᱤ ᱜᱮ ᱚᱱᱟ ᱫᱚ ᱡᱤᱢᱢᱮᱫᱟᱨᱮ ᱛᱟᱦᱮᱱ ᱠᱟᱱᱟ᱾ ᱥᱟᱫᱚᱢ ᱪᱚᱴ ᱠᱷᱚᱱᱟᱜ ᱩᱱᱤ ᱟᱡ ᱦᱟᱛᱟᱣ ᱮᱫᱟ᱾ ᱛᱟᱦᱞᱮ ᱱᱚᱜᱼᱚᱭ ᱡᱮ ᱮᱱᱦᱤᱞᱳᱜ ᱱᱚᱣᱟ ᱠᱟᱛᱷᱟ ᱠᱤᱱ ᱞᱟᱹᱭ ᱠᱮᱫ ᱫᱚ, ᱱᱚᱣᱟ ᱨᱮ ᱥᱟᱠᱟᱢ ᱚᱲᱮᱡ ᱨᱮ ᱥᱩᱥᱴᱷᱩ ᱵᱮᱵᱚᱥᱛᱷᱟ ᱨᱮ ᱜᱟᱞᱢᱟᱨᱟᱣ ᱛᱟᱞᱟᱛᱮ ᱱᱩᱠᱤᱱ ᱫᱚ ᱚᱱᱟ ᱞᱚᱴᱟ ᱠᱤᱱ ᱛᱟᱞᱚᱢ ᱯᱟᱨᱚᱢᱟ, ᱵᱟᱠᱤᱱ ᱛᱷᱤᱭᱟ᱾ ᱞᱚᱴᱟ ᱛᱷᱤᱭᱟᱹ ᱨᱮᱱᱟᱜ ᱟᱹᱭᱫᱟᱹᱨ ᱫᱚ ᱢᱤᱫᱴᱟᱝ ᱥᱚᱢᱟᱡᱽ ᱜᱮ, ᱫᱷᱚᱨᱚᱢ ᱜᱮ, ᱢᱟᱱᱮ ᱛᱷᱤᱭᱟᱹ ᱫᱩᱲᱩᱵ ᱮᱫᱟᱢ ᱥᱮ ᱚᱱᱠᱟᱱᱟᱜ ᱫᱚ ᱵᱟᱝ ᱠᱟᱱᱟ᱾ ᱟᱹᱰᱤ ᱦᱚᱲ ᱠᱚ ᱱᱚᱝᱠᱟ ᱧᱮᱞ ᱠᱟᱱ ᱜᱮᱭᱟ ᱡᱮ ᱛᱷᱤᱭᱟᱹ ᱠᱟᱛᱮ ᱥᱚᱴ ᱠᱟᱛᱮ ᱫᱟᱜ ᱮ ᱜᱤᱰᱤ ᱫᱷᱩᱞᱴᱟᱣ ᱠᱟᱛᱮ ᱯᱟᱨᱚᱢ ᱪᱟᱞᱟᱣ ᱮᱱᱟ᱾ ᱱᱚᱝᱠᱟᱱᱟᱜ ᱞᱟᱸᱫᱟ ᱫᱚ ᱟᱵᱚ ᱫᱚ ᱵᱟᱝ ᱠᱟᱱᱟ᱾ ᱱᱩᱱᱟᱹᱜ ᱚᱥᱚᱵᱷᱚᱛᱟ ᱨᱮᱱᱟᱜ ᱡᱤᱭᱚᱱ ᱞᱟᱸᱫᱟ ᱟᱵᱚ ᱥᱟᱱᱛᱟᱲ ᱥᱚᱢᱟᱡᱽ ᱨᱮ, ᱟᱵᱚ ᱥᱟᱹᱨᱤ ᱫᱷᱚᱨᱚᱢ ᱨᱮ ᱱᱚᱣᱟ ᱵᱟᱹᱱᱩᱜᱼᱟ᱾ ᱛᱟᱦᱞᱮ ᱚᱱᱟᱨᱮ ᱩᱱᱠᱤᱱ ᱟᱨᱠᱤ ᱡᱟᱦᱟᱸ ᱥᱟᱠᱟᱢ ᱮᱢ ᱞᱮᱫᱟ, ᱩᱱᱤ ᱟᱯᱟᱛ ᱛᱮᱫ ᱜᱮ ᱥᱟᱠᱟᱢ ᱜᱤᱫᱽᱨᱟᱹᱭ ᱪᱟᱞᱟᱭᱟ, ᱟᱡ ᱛᱮᱫᱚ ᱵᱟᱭ ᱟᱹᱜᱩᱭᱟ᱾ ᱛᱟᱦᱞᱮ ᱱᱚᱣᱟ ᱥᱟᱠᱟᱢ ᱫᱚ ᱟᱯᱟᱛ ᱛᱮᱫ ᱟᱛᱟᱝ ᱠᱟᱜ ᱫᱚ, ᱥᱤᱸᱫᱩᱨ ᱥᱟᱠᱟᱢ ᱢᱟ ᱞᱟᱛᱟᱨ ᱟᱛᱟᱝ ᱠᱟᱜ ᱩᱱᱤ ᱮᱢᱟᱭᱟ᱾ ᱛᱟᱦᱞᱮ ᱩᱱᱤ ᱚᱸᱰᱮ ᱩᱱᱠᱤᱱ ᱵᱟᱱᱟ ᱦᱚᱲ ᱠᱤᱱ ᱚᱲᱮᱡᱟ, ᱥᱟᱵ ᱟᱹᱠᱤᱱ, ᱡᱚᱴᱮᱫᱟᱭ, ᱩᱱᱤ ᱠᱩᱲᱤ ᱜᱤᱫᱽᱨᱟᱹ ᱡᱚᱴᱮᱫ, ᱩᱱᱤ ᱴᱷᱮᱱ ᱮ ᱪᱟᱞ ᱟᱠᱟᱫ᱾ ᱱᱤᱛᱚᱜ ᱡᱚᱠᱷᱚᱱ ᱟᱵᱚ ᱵᱟᱹᱦᱩ ᱡᱟᱶᱟᱭ ᱚᱡᱚᱜ ᱡᱟᱯᱟᱜ ᱦᱩᱭᱩᱜᱼᱟ, ᱥᱮ ᱢᱚᱬᱮ ᱡᱚᱲ ᱵᱚᱱ ᱚᱡᱚᱜ ᱠᱚᱣᱟ, ᱥᱮ ᱩᱱᱠᱤᱱ ᱥᱤ ᱯᱩᱨᱩᱥ ᱠᱤᱱ ᱢᱟᱹᱡᱷᱤ ᱦᱟᱲᱟᱢ ᱢᱟᱹᱡᱷᱤ ᱵᱩᱰᱷᱤ ᱥᱮ ᱱᱟᱭᱠᱮ ᱦᱟᱲᱟᱢ ᱱᱟᱭᱠᱮ ᱵᱩᱰᱷᱤ ᱠᱤᱱ ᱚᱡᱚᱜᱚᱜᱼᱟ, ᱡᱟᱦᱟᱸ ᱠᱚᱲᱟ ᱦᱚᱸᱠᱚ, ᱢᱟᱱᱮ ᱢᱟᱹᱡᱷᱤ ᱦᱟᱲᱟᱢ ᱦᱚᱸᱠᱚ ᱥᱤᱸᱫᱩᱨ ᱠᱚ ᱴᱤᱰᱟᱹᱜ ᱞᱩᱛᱩᱨ ᱨᱮ, ᱵᱟᱦᱟᱭᱟ ᱠᱚ, ᱟᱨ ᱵᱟᱹᱦᱩ ᱠᱩᱲᱤ ᱦᱚᱸᱠᱚ ᱢᱚᱞᱚᱝ ᱨᱮ, ᱛᱮᱛᱨᱮ ᱠᱩᱲᱤ ᱠᱤᱱ ᱱᱩᱠᱤᱱ ᱵᱟᱦᱟᱭᱟ ᱠᱤᱱ᱾ ᱛᱟᱦᱞᱮ ᱱᱩᱭᱟᱜ ᱵᱟᱦᱟ ᱫᱚ ᱞᱩᱛᱩᱨ ᱨᱮ ᱟᱨ ᱱᱩᱭᱟᱜ ᱵᱟᱦᱟ ᱫᱚ ᱢᱚᱞᱚᱝ ᱨᱮ᱾ ᱛᱟᱦᱞᱮ ᱩᱱᱤ ᱡᱮ ᱞᱩᱛᱩᱨ ᱨᱮ ᱡᱟᱦᱟᱸ ᱠᱚᱲᱟ, ᱢᱟᱱᱮ ᱢᱟᱹᱡᱷᱤ ᱦᱟᱲᱟᱢ ᱥᱮ ᱱᱟᱭᱠᱮ ᱦᱟᱲᱟᱢ ᱥᱮ ᱜᱚᱰᱮᱛ ᱦᱟᱲᱟᱢ ᱥᱮ ᱡᱚᱜᱽ ᱢᱟᱹᱡᱷᱤ ᱦᱟᱲᱟᱢ ᱡᱟᱦᱟᱸ ᱠᱚ ᱵᱟᱦᱟᱭᱮᱫ ᱠᱚᱫᱚ, ᱚᱱᱟ ᱥᱤᱸᱫᱩᱨ, ᱩᱱᱤᱭᱟᱜ ᱥᱟᱠᱟᱢ ᱫᱚ ᱩᱱᱤ ᱵᱟᱹᱦᱩ ᱠᱩᱲᱤ ᱪᱟᱞᱟᱭ᱾ ᱛᱟᱨ ᱢᱟᱱᱮ ᱵᱟᱹᱦᱩ ᱠᱩᱲᱤ ᱴᱷᱮᱱ ᱢᱮᱱᱟᱜᱼᱟ, ᱚᱱᱟ ᱥᱤᱸᱫᱩᱨ ᱫᱚ ᱵᱟᱹᱦᱩ ᱠᱩᱲᱤ ᱴᱷᱮᱱ ᱪᱟᱞᱟᱣ ᱟᱠᱟᱱᱟ᱾ ᱛᱟᱦᱞᱮ ᱚᱱᱟ ᱵᱟᱱᱟᱨ ᱦᱚᱲ ᱛᱮ ᱥᱟᱵ ᱠᱟᱛᱮ, ᱚᱲᱮᱡ ᱠᱟᱛᱮ ᱚᱸᱰᱮ ᱠᱤᱱ ᱜᱤᱰᱤ ᱦᱚᱴᱚ ᱠᱟᱛᱮ ᱟᱹᱠᱤᱱ ᱵᱟᱨ ᱢᱚᱱᱰᱷᱟ ᱵᱟᱥᱚᱜ ᱠᱤᱱ ᱪᱟᱞᱟᱜ ᱤᱫᱤ ᱠᱤᱱᱟ᱾ ᱛᱚ ᱱᱚᱜᱼᱚᱭ ᱛᱚ ᱵᱤᱫᱷᱟᱱ, ᱱᱚᱣᱟ ᱨᱮ ᱚᱱᱠᱟ ᱟᱵᱚ ᱤᱭᱟᱹ ᱠᱮᱫᱟᱭ ᱥᱮ ᱛᱷᱤᱭᱟᱹ ᱠᱮᱫᱟᱭ, ᱠᱚᱞᱥᱟ ᱢᱟᱸᱜᱟᱞ ᱠᱮᱫᱟᱭ, ᱛᱷᱩ ᱟᱫᱟᱭ, ᱱᱚᱝᱠᱟᱱᱟᱜ ᱵᱮᱯᱟᱨ ᱫᱚ ᱵᱟᱝ ᱠᱟᱱᱟ᱾ ᱱᱚᱣᱟ ᱨᱮ ᱡᱩᱫᱤ ᱛᱷᱤᱭᱟᱹ ᱦᱟᱹᱨᱤᱡ ᱮᱱ ᱠᱷᱟᱱ ᱫᱚ ᱥᱚᱢᱟᱡᱽ ᱜᱮ ᱛᱷᱤᱭᱟᱹ ᱦᱟᱹᱨᱤᱡ᱾ ᱡᱩᱫᱤ ᱱᱚᱣᱟ ᱨᱮᱱᱟᱜ ᱛᱷᱩᱣᱟᱜ ᱠᱷᱟᱱ ᱫᱚ ᱛᱟᱦᱞᱮ ᱥᱚᱢᱟᱡᱽ ᱜᱮ ᱛᱷᱩᱣᱟᱫᱟᱭ, ᱥᱮ ᱡᱟᱦᱟᱸ ᱪᱷᱟᱹᱠᱩᱨᱟᱜ ᱡᱟᱦᱟᱸ ᱥᱟᱠᱟᱢ ᱵᱟᱵᱟ ᱦᱩᱭᱩᱜ ᱠᱟᱱᱟ ᱯᱟᱞᱟ, ᱵᱟᱵᱟᱭ ᱪᱟᱞ ᱞᱮᱫᱟ, ᱚᱱᱟ ᱜᱮ ᱛᱷᱩᱣᱟᱫᱟ᱾ ᱟᱫᱚ ᱚᱱᱟ ᱞᱮᱠᱟᱛᱮ ᱱᱚᱣᱟ ᱫᱚ ᱢᱤᱫᱴᱟᱝ ᱱᱤᱝᱠᱟᱱᱟᱜ ᱠᱷᱩᱵ ᱚᱥᱟᱵᱷᱟᱵᱤᱠ ᱡᱟᱦᱟᱸ ᱵᱮᱯᱟᱨ ᱦᱩᱭ ᱞᱮᱱᱠᱷᱟᱱ ᱫᱚ, ᱥᱮ ᱮᱠᱟᱞ ᱜᱮ ᱵᱟᱭ ᱜᱟᱱᱚᱜ ᱠᱟᱱᱟ, ᱵᱟᱠᱤᱱ ᱫᱟᱲᱮᱭᱟᱜ ᱠᱟᱱ ᱜᱮᱭᱟ, ᱱᱤᱝᱠᱟᱱ ᱠᱷᱟᱱ ᱫᱚ ᱱᱚᱣᱟ ᱥᱟᱠᱟᱢ ᱚᱲᱮᱡ ᱨᱮᱱᱟᱜ ᱠᱟᱹᱢᱤ ᱠᱚ ᱪᱟᱞᱟᱜᱼᱟ᱾ ᱱᱚᱣᱟ ᱫᱚ ᱟᱠᱥᱟᱨ ᱡᱟᱦᱟᱸ ᱢᱟᱱ ᱛᱮ ᱡᱚᱠᱷᱚᱱ ᱛᱚᱠᱷᱚᱱ ᱫᱚ ᱵᱟᱝ ᱦᱩᱭᱩᱜᱼᱟ᱾ ᱛᱟᱦᱞᱮ ᱱᱤᱛᱚᱜ ᱱᱚᱣᱟ ᱨᱮ, ᱱᱚᱣᱟ ᱥᱚᱢᱟᱡᱽ ᱵᱮᱵᱚᱥᱛᱷᱟ, ᱱᱚᱣᱟ ᱥᱟᱠᱟᱢ ᱚᱲᱮᱡ ᱫᱚ ᱟᱵᱚᱣᱟᱜ ᱢᱤᱫᱴᱟᱝ ᱢᱟᱨᱟᱝ ᱯᱟᱯ ᱠᱟᱹᱢᱤ ᱠᱟᱱᱟ᱾ ᱪᱮᱫᱟᱜ ᱵᱟᱝᱢᱟ ᱫᱷᱚᱨᱚᱢ ᱫᱟᱜ ᱛᱟᱞᱚᱢ ᱯᱟᱨᱚᱢᱚᱜᱼᱟ, ᱟᱵᱚᱣᱟᱜ ᱡᱟᱦᱟᱸ ᱥᱤᱸᱫᱩᱨ ᱥᱟᱠᱟᱢ ᱱᱚᱣᱟ ᱚᱲᱮᱡᱚᱜᱼᱟ, ᱱᱚᱣᱟ ᱫᱚ ᱟᱹᱰᱤ ᱯᱟᱯ ᱠᱟᱹᱢᱤ ᱠᱟᱱᱟ᱾ ᱱᱚᱣᱟ ᱫᱚ ᱪᱤᱠᱟᱹ ᱞᱮᱠᱟᱛᱮ ᱟᱵᱚ ᱥᱚᱢᱟᱡᱽ ᱨᱮ ᱮᱲᱟᱣ ᱠᱟᱛᱮ ᱵᱚᱱ ᱪᱟᱞᱟᱜᱼᱟ? ᱱᱚᱝᱠᱟ ᱮᱲᱟᱣ ᱨᱮᱵᱚᱱ ᱟᱵᱚ ᱵᱚᱱ ᱫᱚᱦᱚᱭᱟᱵᱚᱱ᱾ ᱪᱮᱫᱟᱜ ᱵᱟᱝ ᱢᱤᱫᱴᱟᱝ ᱠᱩᱲᱤ ᱜᱤᱫᱽᱨᱟᱹ ᱡᱚᱠᱷᱚᱱ ᱜᱮ ᱵᱟᱯᱞᱟ ᱦᱩᱭᱱᱟ, ᱟᱵᱚ ᱵᱟᱯᱞᱟ ᱦᱩᱭᱱᱟ ᱢᱟᱱᱮ ᱫᱟᱹᱲᱩᱣᱟᱹ ᱥᱟᱫᱚᱢ ᱪᱮᱛᱟᱱ ᱦᱩᱭ ᱠᱟᱱᱟ, ᱛᱟᱦᱞᱮ ᱡᱟᱦᱟᱸᱭ ᱟᱹᱠᱤᱱ ᱛᱮᱠᱤᱱ ᱦᱟᱯᱟᱣ ᱟᱠᱟᱱ ᱚᱱᱟ ᱢᱤᱫᱴᱟᱝ ᱵᱟᱯᱞᱟ ᱢᱮᱱᱟᱜ ᱛᱟᱵᱚᱱᱟ᱾ ᱱᱚᱣᱟ ᱫᱚ ᱟᱵᱚᱣᱟᱜ ᱫᱚ ᱱᱩᱭ ᱫᱚ ᱵᱟᱹᱦᱩ ᱠᱩᱲᱤ ᱜᱮ ᱚᱱᱟ ᱜᱟᱱᱟᱰᱤ ᱛᱟᱞᱚᱢ ᱯᱟᱨᱚᱢ ᱞᱮᱱᱠᱷᱟᱱ ᱥᱟᱫᱚᱢ ᱫᱟᱹᱲᱩᱣᱟᱹ ᱵᱟᱹᱠᱤᱱ ᱧᱟᱢ ᱠᱚᱣᱟ᱾ ᱠᱚᱲᱟ ᱦᱚᱸ ᱥᱟᱫᱚᱢ ᱵᱟᱭ ᱧᱟᱢ ᱠᱚᱣᱟ, ᱠᱩᱲᱤ ᱦᱚᱸ ᱫᱟᱹᱲᱩᱣᱟᱹ ᱵᱟᱭ ᱧᱟᱢ᱾ ᱛᱟᱦᱞᱮ ᱱᱩᱠᱤᱱᱟᱜ ᱪᱮᱫ ᱦᱩᱭᱩᱜᱼᱟ? ᱱᱩᱠᱤᱱᱟᱜ ᱫᱚ ᱵᱟᱦᱟ ᱥᱟᱦᱟ ᱦᱩᱭᱩᱜᱼᱟ᱾ ᱪᱮᱫ ᱨᱮ ᱦᱩᱭᱩᱜᱼᱟ? ᱴᱷᱟᱹᱠᱩᱨᱟᱜ ᱛᱤ ᱨᱮ ᱦᱩᱭᱩᱜᱼᱟ, ᱥᱟᱨᱡᱚᱢ ᱥᱟᱠᱟᱢ ᱨᱮ ᱦᱩᱭᱩᱜᱼᱟ᱾ ᱡᱚᱠᱷᱚᱱ ᱠᱩᱲᱤ ᱜᱤᱫᱽᱨᱟᱹ ᱟᱡᱛᱮ ᱦᱮᱡ ᱮᱱᱟᱭ, ᱢᱟᱱᱮ ᱱᱩᱭ ᱫᱚ ᱚᱱᱟ ᱜᱟᱱᱟᱰᱤ ᱛᱟᱞᱚᱢ ᱯᱟᱨᱚᱢ ᱦᱚᱴᱚ ᱠᱟᱫᱟ᱾ ᱜᱟᱱᱟᱰᱤ ᱫᱚ ᱵᱟᱹᱦᱩ ᱠᱩᱲᱤ ᱫᱚ, ᱠᱩᱲᱤ ᱜᱤᱫᱽᱨᱟᱹ ᱫᱚ ᱰᱟᱺᱜᱩᱣᱟᱹ ᱠᱩᱲᱤ ᱟᱡᱛᱮ ᱵᱟᱠᱚ ᱛᱟᱞᱚᱢ ᱯᱟᱨᱚᱢᱟ, ᱩᱱᱠᱩ ᱫᱚᱠᱚ ᱛᱩᱞ ᱯᱟᱨᱚᱢ ᱠᱚᱣᱟ, ᱫᱟᱹᱲᱩᱣᱟᱹ ᱛᱮ ᱛᱩᱞ ᱯᱟᱨᱚᱢ ᱠᱚᱣᱟ᱾ ᱟᱡ ᱵᱚᱸᱜᱟ ᱥᱟᱹᱜᱟᱹᱭ ᱨᱮ ᱵᱟᱦᱱᱤ ᱛᱮ ᱛᱮᱦᱚᱸ ᱠᱚ ᱛᱩᱞ ᱯᱟᱨᱚᱢᱮᱭᱟ᱾ ᱛᱟᱦᱞᱮ ᱚᱱᱟᱛᱮ ᱯᱟᱨᱚᱢ ᱠᱟᱛᱮ ᱟᱹᱰᱤ ᱛᱮᱫ ᱡᱤᱱᱤᱥ ᱜᱮ ᱩᱱᱤ ᱫᱚ ᱚᱸᱰᱮ ᱵᱟᱹᱜᱤ ᱦᱚᱴᱚ ᱠᱟᱭ ᱫᱟᱭ᱾ ᱡᱮᱢᱚᱱ ᱩᱱᱤᱭᱟᱜ ᱟᱹᱛᱩ ᱨᱮ, ᱚᱲᱟᱜ ᱨᱮ ᱥᱮ ᱢᱟᱹᱡᱷᱤᱭᱟᱜ ᱡᱟᱦᱟᱸ ᱨᱮᱱ ᱠᱷᱚᱱ ᱦᱮᱡ ᱠᱟᱱᱟ, ᱚᱸᱰᱮ ᱥᱩᱱᱩᱢ ᱥᱟᱥᱟᱝ ᱵᱟᱝ ᱵᱚᱸᱜᱟᱜᱼᱟ, ᱩᱱᱤ ᱢᱟ ᱦᱮᱡ ᱪᱟᱵᱟ ᱟᱠᱟᱱᱟ᱾ ᱱᱩᱭᱟᱜ ᱱᱚᱰᱮ ᱡᱟᱦᱟᱸ ᱪᱷᱟᱢᱰᱟ ᱵᱟᱝ ᱛᱚᱞᱚᱜᱼᱟ, ᱱᱚᱣᱟ ᱪᱟᱵᱟ ᱟᱠᱟᱱᱟ᱾ ᱡᱟᱦᱟᱸ ᱜᱚᱱᱚᱝ ᱯᱚᱱ ᱟᱹᱜᱩ ᱠᱚ ᱪᱟᱞᱟᱜᱼᱟ, ᱜᱚᱱᱚᱝ ᱥᱤᱫᱤ ᱠᱚ ᱪᱟᱞᱟᱜᱼᱟ, ᱟᱨ ᱡᱟᱨᱜᱮ ᱯᱟᱸᱡᱟ ᱠᱟᱛᱮ ᱠᱚ ᱯᱟᱭᱥᱟ ᱚᱸᱰᱮ ᱠᱟᱛᱮ ᱫᱤᱱ ᱥᱟᱵ ᱠᱟᱛᱮ ᱠᱚ ᱩᱱᱠᱩ ᱠᱚ ᱥᱮᱱᱟ, ᱚᱸᱰᱮ ᱜᱚᱱᱚᱝ ᱛᱮᱫ ᱠᱚ ᱟᱹᱜᱩᱭᱟ᱾ ᱱᱩᱭᱟᱜ ᱢᱚᱱᱮ ᱠᱟᱜ ᱢᱮ ᱠᱩᱲᱤᱭᱟᱜ ᱡᱟᱦᱟᱸ ᱵᱟᱨᱮ ᱤᱛᱟᱹᱫ ᱵᱟᱭ ᱧᱟᱢᱟ, ᱥᱟᱞᱟ ᱫᱟᱹᱲᱦᱤ ᱵᱟᱭ ᱧᱟᱢᱟ, ᱱᱩᱭ ᱡᱟᱦᱟᱸᱭ ᱡᱚᱜᱽ ᱢᱟᱹᱡᱷᱤ ᱥᱤᱨᱯᱟᱹ ᱵᱟᱭ ᱧᱟᱢᱟ᱾ ᱡᱚᱜᱽ ᱢᱟᱹᱡᱷᱤ ᱡᱟᱦᱟᱸ ᱟᱹᱛᱩᱭ ᱟᱴᱚᱠ ᱫᱚᱦᱚ ᱞᱮᱫ ᱛᱮᱜᱮ ᱥᱤᱨᱯᱟᱹ ᱮᱢ ᱠᱟᱛᱮ ᱩᱱᱤ ᱫᱟᱹᱲᱦᱤ ᱠᱟᱛᱮ ᱛᱚᱵᱮ ᱥᱤᱸᱫᱽᱨᱟᱹ ᱫᱟᱱᱮ ᱟᱲᱟᱜᱟ᱾ ᱱᱩᱭ ᱢᱟ ᱵᱟᱭ ᱟᱴᱚᱠ ᱫᱚᱦᱚ ᱟᱠᱟᱫ, ᱱᱩᱭ ᱢᱟ ᱫᱟᱹᱲ ᱯᱩᱪᱩᱡ ᱦᱚᱪᱚ ᱟᱠᱟᱫᱮᱭᱟ᱾ ᱟᱡ ᱨᱮᱱ ᱡᱟᱦᱟᱸᱭ ᱵᱟᱨᱮᱛ ᱛᱮᱫ ᱠᱟᱱᱟᱭ, ᱟᱡ ᱫᱟᱫᱟ ᱠᱟᱱᱟᱭ, ᱠᱩᱲᱤ ᱨᱮᱱ ᱟᱡ ᱫᱟᱫᱟ, ᱱᱩᱭ ᱦᱚᱸ ᱟᱹᱛᱩ ᱚᱱᱟ ᱟᱡ ᱵᱚᱝᱥᱟ ᱛᱮ ᱟᱜᱽᱞᱟ ᱫᱚᱦᱚ ᱠᱟᱛᱮ ᱦᱟᱨᱟ ᱠᱟᱛᱮ ᱛᱮ ᱱᱩᱭᱟᱜ ᱫᱚ ᱱᱚᱣᱟ, ᱩᱱᱤ ᱫᱟᱹᱲᱦᱤ ᱠᱟᱛᱮ ᱢᱟᱹᱱ ᱠᱟᱛᱮ ᱱᱟᱜ ᱛᱚᱵᱮ ᱥᱤᱸᱫᱽᱨᱟᱹ ᱫᱟᱱᱮ ᱢᱤᱥᱨᱟ ᱛᱮ ᱟᱲᱟᱜ ᱨᱮᱱᱟᱜ, ᱥᱮ ᱩᱱᱤ ᱤᱛᱩᱫ ᱨᱮᱱᱟᱜ ᱥᱮ ᱵᱟᱯᱞᱟ ᱨᱮᱱᱟᱜ ᱱᱚᱣᱟ ᱤᱭᱟᱹ ᱨᱮᱱᱟᱜ᱾ ᱛᱟᱦᱞᱮ ᱱᱤᱛ ᱢᱟ ᱵᱟᱭ ᱟᱫ ᱪᱟᱵᱟ ᱟᱠᱟᱱ, ᱱᱚᱝᱠᱟᱱᱟᱜ ᱵᱮᱵᱚᱥᱛᱷᱟ ᱛᱮᱦᱮᱧ ᱵᱟᱝ ᱧᱟᱢᱚᱜ ᱠᱟᱱᱛᱮ ᱟᱫᱚ ᱱᱚᱣᱟ ᱫᱚ ᱞᱚᱥᱚᱯᱩᱸᱰᱚᱜ ᱠᱟᱱᱟ᱾ ᱱᱚᱜᱼᱚ ᱱᱟ ᱟᱵᱚᱣᱟᱜ ᱵᱮᱵᱚᱥᱛᱷᱟ ᱥᱚᱢᱟᱡᱽ ᱨᱮᱱᱟᱜ ᱡᱟᱦᱟᱸ ᱢᱮᱲᱦᱮᱫ ᱥᱟᱠᱚᱢ ᱡᱟᱦᱟᱸ ᱛᱟᱦᱮᱱ ᱠᱟᱱᱟ, ᱚᱱᱟ ᱢᱮᱲᱦᱮᱫ ᱥᱟᱠᱚᱢ ᱫᱚ ᱠᱩᱲᱤ ᱜᱤᱫᱽᱨᱟᱹ ᱟᱡ ᱟᱡ ᱛᱮ ᱛᱩᱫᱟᱭ ᱥᱮ ᱚᱠᱚᱭ ᱠᱚ ᱛᱩᱫ ᱛᱟᱭᱟ ᱠᱚ ᱡᱚᱠᱷᱚᱱ ᱵᱟᱝ, ᱵᱟᱝ, ᱢᱩᱪᱟᱹᱫ ᱨᱮ ᱛᱩᱫᱟᱭ᱾ ᱩᱱᱤ ᱡᱟᱦᱟᱸᱭ ᱦᱚᱨᱚᱜ ᱠᱟᱫ ᱩᱱᱤ ᱜᱮ ᱛᱩᱫᱟᱭ᱾ ᱱᱚᱜᱼᱚᱭ ᱡᱮ ᱵᱟᱨ ᱦᱚᱲ ᱠᱤᱱ ᱛᱤᱸᱜᱩᱱ ᱫᱚ ᱞᱚᱴᱟ ᱫᱟᱜ ᱛᱟᱞᱟ ᱠᱟᱛᱮ, ᱠᱩᱲᱤ ᱫᱚ ᱢᱚᱱᱮ ᱠᱟᱜ ᱢᱮ ᱯᱩᱵ ᱫᱷᱟᱨᱮ ᱨᱮ ᱢᱮᱱᱟᱭᱟ, ᱯᱚᱥᱪᱤᱢ ᱥᱮᱫ ᱮ ᱥᱟᱢᱟᱝ ᱠᱟᱫᱟ᱾ ᱥᱤᱸᱫᱽᱨᱟᱹ ᱫᱟᱱ ᱢᱟ ᱤᱱᱠᱟᱹ ᱜᱮ ᱦᱩᱭ ᱠᱟᱱᱟ᱾ ᱠᱚᱲᱟ ᱫᱚ ᱯᱚᱥᱪᱤᱢ ᱫᱷᱟᱨᱮ ᱨᱮ ᱢᱮᱱᱟᱭᱟ, ᱯᱩᱵ ᱥᱮᱫ ᱮ ᱥᱟᱢᱟᱝ ᱠᱟᱫᱟ᱾ ᱛᱟᱞᱟᱨᱮ ᱠᱤᱱᱛᱩ ᱞᱟᱛᱟᱨ ᱞᱚᱴᱟ ᱫᱟᱜ ᱫᱚᱲᱚᱢ ᱢᱮᱱᱟᱜᱼᱟ᱾ ᱠᱩᱲᱤ ᱛᱚᱨᱚᱯ ᱨᱮᱱ ᱱᱩᱠᱩ ᱯᱩᱵ ᱫᱷᱟᱨᱮ ᱠᱚ ᱫᱩᱲᱩᱵ ᱟᱠᱟᱱᱟ, ᱢᱟᱹᱡᱷᱤ ᱜᱚᱰᱮᱛ, ᱠᱚᱲᱟ ᱛᱚᱨᱚᱯ ᱨᱮᱱ ᱯᱚᱥᱪᱤᱢ ᱫᱷᱟᱨᱮ ᱠᱚ ᱫᱩᱲᱩᱵ ᱠᱟᱱᱟ᱾ ᱛᱟᱦᱞᱮ ᱱᱩᱭ ᱚᱸᱰᱮ ᱚᱱᱟ ᱪᱮᱛᱟᱱ ᱨᱮ ᱡᱟᱦᱟᱸ ᱢᱮᱲᱦᱮᱫ ᱥᱟᱠᱟᱢ ᱢᱮᱱᱟᱜ ᱫᱚ, ᱱᱩᱠᱩᱣᱟᱜ ᱚᱱᱩᱢᱚᱛᱤ ᱥᱮ ᱱᱩᱠᱩ ᱜᱟᱞᱢᱟᱨᱟᱣ ᱛᱮ ᱢᱟ ᱛᱩᱫᱮ ᱢᱮ᱾ ᱱᱩᱭ ᱠᱚ ᱢᱮᱛᱟᱭᱟ, ᱢᱟ ᱢᱟᱹᱭ ᱛᱤ ᱞᱟᱦᱟᱭ᱾ ᱟᱡᱛᱮ ᱱᱚᱝᱠᱟ ᱞᱟᱦᱟ ᱜᱚᱫᱟ ᱡᱮ ᱢᱟ ᱛᱩᱫᱤᱧ ᱢᱮ, ᱱᱚᱝᱠᱟᱱᱟᱜ ᱚᱥᱟᱞᱤᱱᱚᱛᱟ, ᱱᱚᱝᱠᱟᱱᱟᱜ ᱢᱤᱫᱴᱟᱝ ᱚᱵᱷᱚᱫᱨᱚᱛᱟ, ᱱᱚᱝᱠᱟ ᱪᱷᱳᱴᱳ ᱞᱳᱠᱤ ᱠᱟᱨᱵᱟᱨ ᱫᱚ ᱥᱚᱢᱟᱡᱽ ᱵᱮᱵᱚᱥᱛᱷᱟ ᱫᱚ ᱵᱟᱝ ᱠᱟᱱᱟ᱾ ᱛᱟᱦᱞᱮ ᱚᱱᱟᱨᱮ ᱩᱱᱤ ᱡᱟᱦᱟᱸ ᱢᱮᱲᱦᱮᱫ ᱥᱟᱠᱟᱢᱮ ᱦᱚᱨᱚᱜ ᱤᱫᱤᱭᱟ ᱫᱟᱹᱣᱲᱟᱹ ᱥᱟᱫᱚᱢ ᱪᱮᱛᱟᱱ ᱨᱮ, ᱛᱮᱦᱮᱧ ᱚᱱᱟ ᱢᱮᱲᱦᱮᱫ ᱥᱟᱠᱟᱢ ᱚᱸᱰᱮ ᱠᱷᱩᱞᱟᱹᱣ ᱠᱟᱛᱮ ᱩᱱᱤ ᱚᱸᱰᱮ ᱟᱡ ᱮ ᱱᱚᱣᱟ ᱢᱮᱲᱦᱮᱫ ᱥᱟᱠᱟᱢ ᱚᱸᱰᱮ ᱜᱮ ᱫᱚᱦᱚ ᱦᱚᱴᱚ ᱠᱟᱜᱼᱟ᱾ ᱛᱚ ᱱᱚᱜᱼᱚ ᱱᱚᱝᱠᱟ ᱞᱮᱠᱟᱛᱮ ᱱᱚᱣᱟ ᱥᱩᱥᱴᱷᱩ ᱵᱮᱵᱚᱥᱛᱷᱟ ᱦᱩᱭᱩᱜᱼᱟ᱾ ᱱᱚᱣᱟ ᱫᱚ ᱢᱤᱫᱴᱟᱝ ᱯᱟᱯ ᱠᱟᱹᱢᱤ ᱠᱟᱱᱟ ᱡᱚᱫᱤᱭᱳ, ᱟᱫᱚ ᱚᱱᱮ ᱚᱱᱟ ᱛᱟᱞᱟ ᱯᱟᱨᱚᱢ ᱠᱟᱛᱮ ᱠᱩᱲᱤ ᱦᱚᱸ ᱦᱟᱱᱛᱮ ᱪᱟᱞᱟᱜᱼᱟ, ᱯᱟᱨᱚᱢᱮᱱᱟ, ᱠᱚᱲᱟ ᱦᱚᱸᱭ ᱯᱟᱨᱚᱢᱮᱱᱟ, ᱱᱚᱜᱼᱚᱭ ᱛᱚ ᱵᱮᱯᱟᱨ ᱠᱟᱱᱟ᱾ ᱚᱱᱟ ᱛᱟᱞᱟᱢ ᱯᱟᱨᱚᱢ ᱵᱮᱯᱟᱨ ᱠᱟᱱᱟ᱾ ᱱᱚᱜᱼᱚ ᱱᱚᱝᱠᱟ᱾ ᱢᱩᱪᱟᱹᱫ ᱨᱮ ᱡᱩᱣᱟᱹᱱ ᱠᱚᱲᱟ ᱜᱤᱫᱟᱹᱨ ᱠᱩᱲᱤ ᱜᱤᱫᱟᱹᱨ ᱠᱚ ᱡᱟᱦᱟᱸᱭ ᱠᱚ ᱱᱚᱝᱠᱟᱱᱟᱜ ᱰᱟᱦᱟᱨ ᱨᱮᱠᱚ ᱞᱟᱦᱟᱜ ᱠᱟᱱᱟ, ᱮᱱᱠᱷᱟᱱ ᱩᱱᱠᱩ ᱛᱩᱞᱩᱡ ᱪᱮᱫ ᱫᱤᱥ ᱦᱩᱫᱤᱥ, ᱪᱮᱫ ᱢᱮᱥᱮᱡᱽ ᱛᱟᱦᱮᱱ ᱠᱟᱱᱟ? ᱦᱮᱸ, ᱱᱚᱣᱟ ᱥᱟᱠᱟᱢ ᱚᱲᱮᱡ ᱵᱮᱯᱟᱨ ᱛᱮ ᱱᱚᱣᱟ ᱠᱟᱛᱷᱟ ᱜᱮ ᱢᱩᱪᱟᱹᱫ ᱨᱮ ᱤᱧ ᱫᱚᱧ ᱫᱮᱥ ᱫᱤᱥᱚᱢ ᱨᱮᱱ ᱡᱩᱣᱟᱹᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱴᱷᱮᱱ ᱥᱮ ᱫᱤᱥᱩᱣᱟᱹ ᱨᱮᱱ ᱥᱟᱱᱟᱢ ᱢᱟᱹᱡᱷᱤ ᱯᱟᱨᱜᱟᱱᱟ ᱥᱮ ᱠᱷᱟᱢ ᱠᱷᱩᱱᱴᱤ ᱠᱚᱨᱮ ᱱᱚᱣᱟ ᱠᱟᱛᱷᱟ ᱤᱧ ᱞᱟᱹᱭ ᱥᱟᱱᱟᱧ ᱠᱟᱱᱟ᱾ ᱠᱟᱛᱷᱟ ᱦᱩᱭᱩᱜ ᱠᱟᱱᱟ, ᱢᱤᱫᱴᱟᱝ ᱥᱟᱠᱟᱢ ᱚᱲᱮᱡ ᱦᱩᱭᱱᱟ, ᱢᱮᱱᱠᱷᱟᱱ ᱥᱟᱠᱟᱢ ᱚᱲᱮᱡ ᱦᱩᱭᱩᱜ ᱫᱚ ᱟᱵᱚ ᱫᱚ ᱢᱤᱫᱴᱟᱝ ᱥᱚᱢᱟᱡᱽ ᱨᱮᱱᱟᱜ ᱟᱹᱰᱤ ᱢᱟᱨᱟᱝ ᱥᱚᱝᱠᱚᱴ ᱠᱟᱱᱟ᱾ ᱢᱤᱫᱴᱟᱝ ᱠᱩᱲᱤ ᱜᱤᱫᱽᱨᱟᱹ ᱵᱟᱯᱞᱟ ᱦᱩᱭ ᱞᱮᱱ ᱛᱟᱭᱟ, ᱥᱮ ᱟᱹᱠᱤᱱ ᱛᱮᱠᱤᱱ ᱦᱟᱯᱟᱛᱟᱣ ᱞᱮᱱᱟ, ᱵᱟᱦᱟ ᱥᱟᱶ ᱦᱩᱭ ᱞᱮᱱᱟ, ᱛᱟᱞᱟ ᱚᱲᱟᱜ ᱞᱮᱱᱟᱭ᱾ ᱡᱟᱦᱟᱸ ᱚᱲᱟᱜ ᱨᱮ ᱩᱱᱤ ᱠᱩᱲᱤ ᱜᱤᱫᱽᱨᱟᱹ ᱦᱟᱨᱟ ᱟᱠᱟᱱ, ᱵᱩᱨᱩ ᱟᱠᱟᱱᱟ, ᱚᱱᱟ ᱚᱲᱟᱜ ᱠᱷᱚᱱᱟᱜ ᱟᱨ ᱢᱤᱫᱴᱟᱝ ᱚᱲᱟᱜ ᱛᱮ ᱱᱩᱭᱟᱜ ᱩᱢᱩᱞ ᱦᱮᱡ ᱟᱠᱟᱱᱟ, ᱡᱟᱝ ᱵᱟᱦᱟ ᱦᱮᱡ ᱟᱠᱟᱱᱟ᱾ ᱱᱩᱭ ᱡᱟᱦᱟᱸ ᱨᱮ ᱦᱟᱨᱟ ᱟᱠᱟᱱᱟ, ᱚᱸᱰᱮ ᱩᱱᱤ ᱡᱟᱝ ᱵᱟᱦᱟ ᱵᱟᱝ ᱵᱚᱞᱚᱱ ᱛᱟᱭᱟ᱾ ᱡᱟᱦᱟᱸ ᱠᱚ ᱡᱟᱶᱟᱭ ᱠᱟᱫᱮᱭᱟ ᱦᱟᱸᱰᱮ ᱵᱚᱞᱚᱱᱟ᱾ ᱡᱩᱫᱤ ᱚᱱᱟ ᱚᱲᱟᱜ ᱠᱷᱚᱱ ᱥᱟᱠᱟᱢ ᱚᱲᱮᱡ ᱠᱟᱛᱮ ᱪᱷᱩᱰᱟᱹᱨ ᱮᱱᱟᱭ, ᱛᱟᱦᱞᱮ ᱱᱩᱭᱟᱜ ᱡᱟᱝ ᱵᱟᱦᱟ ᱫᱚ ᱚᱠᱟᱨᱮ ᱵᱚᱞᱚᱱᱟ? ᱢᱤᱫᱴᱟᱝ ᱢᱮᱨᱚᱢ ᱛᱮ ᱢᱤᱫ ᱫᱷᱟᱣ ᱜᱮ ᱢᱟᱜᱚᱜᱼᱟᱭ, ᱢᱤᱫᱴᱟᱝ ᱦᱚᱨᱟ ᱥᱮ ᱢᱤᱫᱴᱟᱝ ᱜᱮ ᱥᱤᱸᱫᱩᱨ, ᱢᱤᱫ ᱫᱷᱟᱣ ᱜᱮ ᱥᱤᱸᱫᱩᱨ ᱴᱤᱰᱟᱹᱜᱚᱜᱼᱟ᱾ ᱱᱩᱭ ᱡᱮ ᱟᱡ ᱪᱷᱟᱹᱰᱣᱤᱭᱮᱱ ᱫᱚᱭ, ᱥᱟᱠᱟᱢ ᱚᱲᱮᱡ ᱠᱟᱛᱮ ᱪᱟᱞᱟᱣᱮᱱ ᱫᱚᱭ, ᱱᱩᱭᱟᱜ ᱫᱚ ᱛᱟᱦᱞᱮ ᱚᱠᱟᱨᱮ ᱵᱮᱵᱚᱥᱛᱷᱟ ᱦᱩᱭᱩᱜ ᱛᱟᱭᱟ? ᱮᱴᱟᱜ ᱨᱮ ᱡᱟᱦᱟᱸ ᱴᱷᱮᱱ ᱡᱟᱶᱟᱭ ᱜᱮ ᱦᱩᱭᱩᱜ ᱛᱟᱭᱟ᱾ ᱱᱩᱭ ᱡᱟᱶᱟᱭ ᱚᱲᱟᱜ ᱨᱮ ᱱᱩᱭ ᱛᱮ ᱵᱷᱤᱛᱤᱨ ᱵᱟᱠᱚ ᱵᱚᱞᱚ ᱦᱚᱪᱚᱣᱟᱭᱟ᱾ ᱱᱩᱭᱟᱜ ᱛᱟᱦᱞᱮ ᱡᱟᱝ ᱵᱟᱦᱟ ᱡᱚᱠᱷᱚᱱ ᱜᱚᱡ ᱮᱱᱟ, ᱚᱠᱟᱨᱮ ᱪᱟᱞᱟᱜ ᱛᱟᱭᱟ? ᱱᱩᱭ ᱛᱮ ᱮᱴᱟᱜ ᱢᱤᱫᱴᱟᱝ ᱯᱟᱹᱨᱤᱥ ᱨᱮ ᱟᱹᱠᱷᱨᱤᱧᱮ ᱠᱟᱱᱟᱭ, ᱦᱟᱸᱰᱮ ᱥᱮᱱᱚᱜ ᱠᱟᱛᱷᱟ, ᱦᱟᱸᱰᱮ ᱠᱷᱚᱱ ᱢᱟᱭ ᱪᱩᱰᱟᱹᱨ ᱦᱮᱡ ᱟᱠᱟᱱ, ᱛᱟᱦᱞᱮ ᱵᱟᱝ ᱱᱚᱛᱮᱭ ᱵᱚᱞᱚ ᱫᱟᱲᱮᱭᱟᱜ ᱠᱟᱱᱟ, ᱵᱟᱝ ᱦᱟᱱᱛᱮ ᱵᱚᱞᱚ ᱠᱟᱱᱟ᱾ ᱡᱟᱦᱟᱸᱭ ᱠᱚᱲᱟ ᱜᱤᱫᱽᱨᱟᱹ ᱫᱚ ᱢᱮᱱᱟᱭᱟ, ᱱᱩᱭ ᱫᱚ ᱦᱚᱭᱛᱳ ᱰᱟᱺᱜᱩᱣᱟᱹ ᱵᱟᱹᱦᱩ ᱟᱹᱜᱩᱭᱮᱱ ᱠᱷᱟᱱ ᱫᱚ ᱵᱟᱹᱦᱩ ᱚᱲᱟᱜ ᱨᱮ ᱵᱚᱞᱚᱭᱮᱱ ᱛᱟᱭᱟ᱾ ᱢᱮᱱᱠᱷᱟᱱ ᱪᱷᱟᱹᱰᱣᱤ ᱵᱟᱹᱦᱩ ᱩᱱᱤ ᱟᱹᱜᱩ ᱨᱮᱦᱚᱸ, ᱩᱱᱤ ᱵᱟᱹᱦᱩ ᱫᱚ ᱵᱷᱤᱛᱟᱹᱨ ᱨᱮ ᱵᱚᱸᱜᱟ ᱵᱩᱨᱩ ᱫᱚ ᱠᱟᱹᱢᱤ ᱨᱮᱫᱚ ᱵᱟᱭ ᱜᱟᱱᱚᱜ ᱛᱟᱭᱟ᱾ ᱛᱟᱨ ᱢᱟᱱᱮ ᱱᱩᱠᱤᱱ ᱠᱚᱲᱟ ᱛᱟᱢ ᱠᱩᱲᱤ ᱛᱟᱢ, ᱱᱩᱠᱤᱱ ᱫᱚ ᱥᱟᱱᱟᱢ ᱵᱚᱸᱜᱟ ᱵᱩᱨᱩ ᱨᱮᱱᱟᱜ ᱡᱟᱦᱟᱸ ᱦᱤᱸᱥ ᱠᱷᱚᱱ ᱥᱚᱢᱟᱡᱽ ᱨᱮᱱᱟᱜ ᱡᱟᱦᱟᱸ ᱱᱩᱱ ᱢᱟᱨᱟᱝ ᱥᱚᱱᱚᱛ ᱢᱤᱫᱴᱟᱝ ᱵᱮᱵᱚᱥᱛᱷᱟ ᱟᱵᱚ ᱛᱟᱞᱟᱨᱮ ᱢᱮᱱᱟᱜ ᱫᱚ, ᱵᱚᱸᱜᱟ ᱵᱩᱨᱩ ᱥᱟᱶᱛᱮ ᱥᱩᱛᱩᱜ ᱠᱟᱛᱮ ᱢᱮᱱᱟᱜ ᱫᱚ, ᱱᱩᱠᱩ ᱱᱚᱣᱟ ᱠᱷᱚᱱ ᱠᱚ ᱪᱷᱩᱰᱟᱹᱨ ᱠᱟᱛᱮ ᱟᱫᱚ ᱦᱟᱞᱮ ᱰᱟᱞᱮᱜ ᱠᱟᱱᱟ ᱠᱚ, ᱱᱟ ᱜᱷᱟᱴ ᱠᱟ ᱱᱟ ᱜᱷᱟᱴ ᱠᱟ᱾ ᱚᱱᱟᱛᱮ ᱫᱮᱥ ᱫᱤᱥᱚᱢ ᱨᱮ ᱱᱩᱠᱩ ᱱᱮᱦᱚᱨᱤᱧ ᱢᱮᱱᱟ ᱡᱮ ᱦᱮ ᱤᱧ ᱨᱮᱱ ᱫᱩᱞᱟᱹᱲᱤᱭᱟᱹ ᱜᱤᱫᱟᱹᱨ ᱯᱤᱫᱟᱹᱨ ᱠᱚ, ᱢᱟᱹᱭ ᱵᱤᱴᱤ ᱛᱟᱠᱚ, ᱵᱟᱹᱵᱩ ᱠᱚᱲᱟ ᱛᱟᱠᱚ, ᱱᱚᱣᱟ ᱵᱟᱯᱞᱟ ᱫᱚ ᱮᱱᱮᱡ ᱥᱮᱨᱮᱧ ᱱᱚᱝᱠᱟ ᱠᱷᱮᱞᱳᱰ ᱞᱮᱠᱟ ᱟᱞᱚᱯᱮ ᱢᱚᱱᱮᱭᱟ᱾ ᱵᱟᱯᱞᱟ ᱛᱟᱞᱟᱛᱮ ᱱᱚᱣᱟ ᱢᱤᱫᱴᱟᱝ ᱡᱤᱭᱚᱱ ᱨᱮᱱᱟᱜ ᱞᱟᱸᱫᱟ ᱢᱤᱫᱴᱟᱝ ᱚᱲᱟᱜ ᱠᱷᱚᱱᱟᱜ ᱟᱨ ᱢᱤᱫᱴᱟᱝ ᱚᱲᱟᱜ ᱛᱮ ᱩᱪᱟᱹᱲᱚᱜᱼᱟ᱾ ᱵᱤᱥᱮᱥ ᱠᱟᱛᱮ ᱠᱩᱲᱤ ᱜᱤᱫᱽᱨᱟᱹ ᱥᱚᱝᱠᱚᱴ ᱡᱚᱛᱚ ᱠᱷᱚᱱᱟᱜ ᱵᱮᱥᱤ ᱛᱮᱭᱟᱨᱚᱜᱼᱟ᱾ ᱱᱩᱭ ᱫᱚ ᱚᱠᱟᱛᱮᱭ ᱪᱟᱞᱟᱣ? ᱚᱠᱚᱭ ᱵᱟᱠᱚ ᱦᱟᱛᱟᱣᱮᱭᱟ ᱛᱚ, ᱵᱟᱨᱚ ᱦᱟᱹᱱᱰᱩᱣᱟᱹᱜᱼᱟᱭ᱾ ᱛᱟᱦᱞᱮ ᱦᱟᱹᱱᱠᱩ ᱦᱚᱸ ᱵᱟᱠᱚ ᱵᱚᱞᱚᱭᱟ, ᱱᱩᱭ ᱦᱚᱸ ᱵᱟᱭ ᱦᱟᱛᱟᱣᱟ᱾ ᱟᱫᱚ ᱚᱱᱠᱟ ᱞᱮᱠᱟᱛᱮ ᱥᱟᱠᱟᱢ ᱚᱲᱮᱡ ᱫᱚ ᱢᱚᱦᱟ ᱯᱟᱯ ᱠᱟᱹᱢᱤ ᱠᱟᱱᱟ᱾ ᱱᱚᱣᱟ ᱟᱵᱚ ᱵᱟᱵᱚᱱ ᱠᱟᱹᱢᱤᱭᱟ᱾ ᱱᱚᱣᱟ ᱵᱚᱱ ᱛᱤᱱᱟᱹᱜ ᱞᱮᱠᱟᱛᱮ ᱵᱚᱱ ᱢᱮᱴᱟᱣ ᱫᱟᱲᱮᱭᱟᱜᱼᱟ ᱵᱚᱱ, ᱚᱱᱟ ᱵᱚᱱ ᱢᱮᱴᱟᱣᱟ᱾ ᱚᱱᱟ ᱠᱟᱛᱷᱟ ᱢᱩᱪᱟᱹᱫ ᱨᱮ ᱤᱧ ᱫᱤᱥᱚᱢ ᱦᱚᱲ ᱴᱷᱮᱱ ᱤᱧ ᱮᱢ ᱠᱮᱫᱟ᱾ ᱡᱚᱦᱟᱨ ᱜᱚᱸᱥᱟᱭ ᱢᱟᱨᱟᱝ ᱵᱩᱨᱩ᱾